ᱦᱳᱭ᱾ ᱱᱚᱣᱟ ᱨᱮᱱᱟᱜ ᱥᱚᱜᱚᱭᱮᱢ ᱟᱸᱡᱚᱢᱟ? ᱦᱮᱸ, ᱦᱮᱸ᱾ ᱟᱸᱡᱚᱢ ᱢᱮ, ᱱᱚᱣᱟ ᱨᱮᱱᱟᱜ ᱥᱚᱜᱚᱭ ᱦᱚᱸᱧ ᱞᱟᱹᱭᱟᱢ ᱠᱟᱱᱟ᱾ ᱢᱟ᱾ ᱟᱸᱡᱚᱢ ᱢᱮ᱾ ᱵᱤᱞᱟᱹᱛᱤ ᱜᱟᱡᱟᱲ, ᱵᱤᱞᱟᱹᱛᱤ ᱜᱟᱡᱟᱲ, ᱥᱮᱛᱟ ᱠᱚ ᱫᱟᱞᱮ, ᱥᱮᱛᱟ ᱠᱚ ᱫᱟᱞᱮ, ᱜᱟᱹᱭ, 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 ᱜᱟᱹᱭ᱾ ᱟᱭᱱᱟ, ᱛᱤᱦᱤᱧ ᱫᱚ ᱞᱮᱯᱟᱧ ᱠᱟᱛᱷᱟ ᱠᱟᱣᱫᱮᱭᱟ ᱧᱟᱯᱟᱢᱚᱜ᱾ ᱤᱱᱟᱹᱜ ᱜᱷᱟᱹᱲᱤᱡ ᱦᱩᱭᱮᱱ ᱨᱮᱦᱚᱸ ᱞᱮᱯᱟ ᱫᱚ ᱵᱟᱭ ᱧᱮᱞᱚᱜ ᱠᱟᱱ ᱫᱚ᱾ ᱟᱨ ᱛᱤᱱᱟᱹᱜ ᱜᱷᱟᱹᱲᱤᱡ ᱛᱟᱺᱜᱤ ᱦᱚᱪᱚᱧᱟ? ᱦᱟᱯᱳᱭ, ᱛᱤᱦᱤᱧ ᱛᱟᱺᱜᱤ ᱞᱟᱭ ᱜᱮ᱾ ᱞᱮᱯᱟ ᱛᱤᱨᱮ ᱦᱤᱡᱩᱜ ᱠᱟᱱᱟᱭ, ᱦᱟᱯᱳᱭ᱾ ᱮᱱᱟ, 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 ᱮ ᱢᱩᱱᱤ᱾ ᱪᱮᱫ? ᱮᱱᱟ, ᱛᱤᱱ ᱨᱮᱢ ᱥᱮᱴᱮᱨ ᱟᱠᱟᱱᱟ? ᱮᱱᱟᱱ ᱨᱤᱧ ᱥᱮᱴᱮᱨ ᱠᱟᱱᱟ ᱤᱧ ᱫᱚ᱾ ᱮᱱᱟ, ᱚᱠᱛᱚ ᱠᱷᱚᱱᱟᱜ ᱢᱟᱲᱟᱝ ᱨᱮᱢ ᱥᱮᱴᱮᱨ ᱟᱠᱟᱱ ᱫᱚ᱾ ᱵᱟᱠᱷᱟᱱ ᱫᱚ᱾ ᱦᱮᱸ? ᱮ ᱢᱩᱱᱤ᱾ ᱪᱮᱫ? ᱢᱤᱫᱴᱮᱡ ᱠᱟᱛᱷᱟᱧ ᱢᱮᱛᱟᱢᱟ᱾ ᱦᱳᱭ᱾ ᱮᱱᱟ, ᱫᱤᱱ ᱫᱤᱱ ᱛᱮ ᱟᱞᱟᱝᱟᱜ ᱠᱟᱛᱷᱟ ᱠᱚ ᱵᱟᱹᱱᱩᱜ ᱩᱠᱩᱨᱮ᱾ ᱦᱮᱸ᱾ ᱮᱱᱟ, ᱡᱚᱛᱚ ᱦᱚᱲ ᱠᱚ ᱵᱟᱲᱟᱭ ᱪᱟᱵᱟ ᱠᱮᱜᱼᱟ᱾ ᱦᱮᱸ᱾ ᱚᱱᱟᱛᱤᱧ ᱢᱮᱱᱮᱜᱼᱟ, ᱮᱱᱟ, ᱱᱚᱝᱠᱟ ᱩᱠᱩ ᱪᱩᱠᱩ ᱫᱚ ᱛᱤᱱᱟᱹᱜ ᱫᱤᱱ ᱞᱟᱝ ᱧᱟᱯᱟᱢᱟ? ᱦᱮᱸ᱾ ᱚᱱᱟᱛᱤᱧ ᱢᱮᱱᱮᱜᱼᱟ, ᱪᱚᱞᱚ ᱵᱟᱝᱠᱷᱟᱱ ᱛᱤᱦᱤᱧ ᱜᱮ ᱱᱚᱰᱮ ᱠᱷᱚᱱᱟᱜ ᱜᱮᱞᱮ ᱟᱺᱜᱤᱨ ᱩᱛᱟᱹᱨᱚᱜᱼᱟ᱾ ᱵᱟᱝ, ᱤᱧ ᱫᱚ ᱟᱢ ᱵᱟᱹᱧ ᱠᱩᱥᱤᱭᱟᱢ ᱠᱟᱱᱟ᱾ ᱵᱟᱢ ᱠᱩᱥᱤᱭᱟᱹᱧ ᱠᱟᱱᱟ? ᱵᱟ᱾ ᱮᱱᱟ, ᱱᱚᱣᱟ ᱫᱚ ᱟᱨᱚ ᱪᱮᱫ ᱞᱮᱠᱟᱱ ᱠᱟᱛᱷᱟᱢ ᱢᱮᱱᱮᱜᱼᱟ? ᱤᱧ ᱫᱚ ᱢᱚᱱᱮ ᱵᱚᱫᱞᱤᱭᱮᱱ ᱛᱤᱧᱟᱹ᱾ ᱤᱧ ᱫᱚ ᱚᱞᱚᱜ ᱯᱟᱲᱦᱟᱜ ᱠᱚᱲᱟ ᱫᱚ ᱵᱟᱹᱧ ᱠᱩᱥᱤᱭᱟᱠᱚᱣᱟ, ᱤᱧ ᱫᱚ ᱨᱟᱹᱥᱤᱠᱟ ᱠᱚᱲᱟᱧ ᱠᱩᱥᱤᱭᱟᱠᱚᱣᱟ᱾ ᱮᱱᱟ, ᱟᱹᱰᱤ ᱟᱞᱜᱟ ᱛᱮᱢ ᱢᱮᱱ ᱜᱚᱫ ᱠᱮᱫ ᱫᱚ᱾ ᱮᱱᱟ, ᱤᱱᱟᱹ ᱦᱤᱞᱳᱜ ᱜᱮᱢ ᱢᱮᱱ ᱠᱮᱜᱼᱟ ᱠᱩᱥᱤᱭᱟᱢᱟᱹᱧ, ᱛᱤᱦᱤᱧ ᱜᱮᱢ ᱢᱮᱱᱮᱜᱼᱟ ᱵᱟᱹᱧ ᱠᱩᱥᱤᱭᱟᱢᱟ᱾ ᱮᱱᱟ, ᱚᱱᱮ ᱚᱱᱟ ᱛᱮᱜᱮ ᱠᱚ ᱢᱮᱱᱟ, ᱫᱚᱨᱭᱟ ᱫᱟᱜ ᱡᱚᱠᱷᱟ ᱟᱨ ᱠᱩᱲᱤ ᱢᱚᱱᱮ ᱛᱩᱱᱩᱢ ᱫᱚ ᱵᱟᱨᱟᱵᱟᱨᱤ ᱜᱮᱭᱟ᱾ ᱮᱱᱟ, ᱱᱚᱣᱟ ᱠᱟᱛᱷᱟ ᱫᱚ ᱪᱮᱫ ᱮᱢ ᱢᱮᱱᱮᱜᱼᱟ? ᱥᱟᱹᱨᱤᱭᱟᱜ ᱜᱤᱧ ᱢᱮᱱᱮᱜᱼᱟ᱾ ᱟᱢᱟᱜ ᱢᱚᱱᱮ ᱵᱚᱫᱚᱞᱮᱱ ᱛᱟᱢᱟ? ᱦᱳᱭ᱾ ᱟᱢ ᱫᱚ ᱨᱩᱥᱤᱠᱟ ᱠᱚᱲᱟᱢ ᱠᱩᱥᱤᱭᱟᱠᱚᱣᱟ? ᱦᱮᱸ᱾ ᱚᱞᱚᱜ ᱯᱟᱲᱦᱟᱜ ᱠᱚᱲᱟ ᱫᱚ ᱵᱟᱢ ᱠᱩᱥᱤᱭᱟᱠᱚᱣᱟ? ᱵᱟ᱾ ᱟᱫᱚ ᱱᱟ, ᱨᱩᱥᱤᱠᱟ ᱠᱚᱲᱟ ᱞᱮᱠᱟ ᱫᱚ ᱵᱟᱹᱧ ᱧᱮᱞᱚᱜ ᱠᱟᱱᱟ? ᱵᱟ᱾ ᱟᱪᱪᱷᱟ, ᱴᱷᱤᱠ ᱜᱮᱭᱟ᱾ ᱟᱢ ᱡᱩᱫᱤ ᱨᱟᱹᱥᱠᱟᱹ ᱨᱩᱥᱤᱠᱤᱭᱟᱹ ᱠᱩᱲᱤ ᱠᱟᱱᱟᱢ, ᱦᱮᱸ, ᱮᱱᱠᱷᱟᱱ ᱢᱟᱥᱮ ᱛᱚᱵᱮ ᱥᱮᱨᱮᱧ ᱢᱮ ᱱᱟ᱾ ᱤᱧ? ᱢᱤᱫᱴᱟᱝ ᱥᱮᱨᱮᱧ ᱢᱮ, ᱨᱩ ᱠᱟᱛᱮᱧ ᱫᱮᱠᱷᱟᱣ ᱟᱢᱟ᱾ ᱤᱧ ᱫᱚ ᱨᱩᱥᱤᱠᱟ ᱠᱩᱲᱤ ᱠᱟᱹᱱᱟᱹᱧ᱾ ᱦᱮᱸ᱾ ᱤᱧ ᱫᱚᱧ ᱵᱟᱲᱟᱭ ᱜᱮᱭᱟ ᱥᱮᱨᱮᱧ ᱫᱚ᱾ ᱵᱟᱰᱟᱭ ᱜᱮᱭᱟ? ᱦᱳᱭ᱾ ᱤᱧ ᱦᱚᱸ ᱨᱩᱨᱩᱧ ᱵᱟᱰᱟᱭ ᱜᱮᱭᱟ᱾ ᱢᱟᱥᱮ ᱥᱮᱨᱮᱧ ᱢᱮ ᱱᱟ᱾ ᱥᱮᱨᱮᱧ ᱢᱮ ᱢᱟ᱾ ᱥᱮᱨᱮᱧᱟᱹᱧ? ᱦᱮᱸ᱾ ᱟᱸᱡᱚᱢ ᱢᱮ, ᱦᱳᱭ᱾ ᱟᱸᱡᱚᱢᱮᱜ ᱟᱹᱧ, ᱢᱟ ᱥᱮᱨᱮᱧ ᱢᱮ᱾ ᱥᱮᱨᱮᱧ ᱢᱮ᱾ ᱦᱮᱸ᱾ ᱳ ᱵᱟ, ᱤᱧ ᱥᱮᱨᱮᱧ ᱫᱟ᱾ ᱦᱮᱸ᱾ ᱟᱸᱡᱚᱢ ᱢᱮ, ᱦᱳᱭ᱾ ᱦᱮᱸ᱾ ᱥᱮᱨᱮᱧ ᱫᱟᱹᱧ᱾ ᱱᱮᱱᱮ ᱜᱚ ᱯᱮᱛᱮ ᱜᱟᱹᱰᱭᱟᱹ ᱨᱮ ᱰᱩᱵᱟᱹ ᱥᱟᱰᱮ ᱠᱟᱱ, ᱰᱩᱵᱟᱹ ᱥᱟᱰᱮ ᱠᱟᱱ, ᱜᱟᱹᱰᱭᱟᱹ ᱨᱮ ᱰᱩᱵᱟᱹ ᱥᱟᱰᱮ ᱠᱟᱱ᱾ ᱟᱸᱡᱚᱢ ᱠᱮᱫᱟᱢ? ᱟᱸᱡᱚᱢ ᱠᱮᱜᱼᱟᱹᱧ᱾ ᱮᱱᱟ ᱱᱚᱜᱼᱚ ᱱᱚᱣᱟ ᱥᱮᱨᱮᱧ? ᱦᱳᱭ᱾ ᱱᱚᱣᱟ ᱨᱩ ᱢᱟᱱᱮ ᱟᱹᱰᱤ ᱟᱞᱜᱟ ᱜᱮᱫᱚ᱾ ᱨᱩ ᱠᱟᱛᱮᱧ ᱫᱮᱠᱷᱟᱣ ᱟᱢᱟ? ᱦᱳᱭ, ᱦᱳᱭ᱾ ᱟᱸᱡᱚᱢ ᱢᱮ ᱢᱟᱹᱭ? ᱦᱳᱭ᱾ ᱟᱸᱡᱚᱢ ᱢᱮ ᱛᱚᱵᱮ᱾ ᱮᱱᱟ ᱱᱚᱣᱟ ᱥᱮᱨᱮᱧ ᱨᱮᱱᱟᱜ ᱨᱩ ᱫᱚ᱾ ᱦᱮᱸ, ᱢᱟ ᱨᱩ ᱞᱮᱜᱟᱭ ᱢᱮ᱾ ᱟᱸᱡᱚᱢᱟᱢ ᱠᱟᱹᱱᱟᱹᱧ, ᱟᱸᱡᱚᱢ ᱢᱮ᱾ ᱦᱳᱭ᱾ ᱟᱸᱡᱚᱢ ᱢᱮ ᱱᱟ᱾ ᱱᱚᱣᱟ ᱥᱮᱨᱮᱧ ᱨᱮᱱᱟᱜ ᱨᱩ ᱫᱚ ᱱᱚᱝᱠᱟ ᱦᱩᱭᱩᱜᱼᱟ᱾ ᱪᱮᱫ ᱞᱮᱠᱟ? ᱮᱛᱟᱝ, ᱮᱛᱟᱝ, ᱡᱟᱱᱩ, ᱡᱟᱱ, ᱪᱟᱢᱲᱟ ᱜᱮᱞᱟᱝ ᱠᱷᱟᱴᱟᱣ ᱛᱟᱢ᱾ ᱮᱛᱟᱝ, ᱮᱛᱟᱝ, ᱡᱟᱱᱩ, ᱡᱟᱱ, ᱪᱟᱢᱲᱟ ᱜᱮᱞᱟᱝ ᱠᱷᱟᱴᱟᱣ ᱛᱟᱢ, ᱠᱷᱟᱴᱟᱣ ᱛᱟᱢ, ᱠᱷᱟᱴᱟᱣ ᱛᱟᱢ᱾ ᱟᱭᱳ ᱱᱟ, ᱟᱢ ᱢᱟᱛᱚ ᱨᱩᱥᱤᱠᱟ ᱠᱷᱚᱱ ᱟᱨᱚ ᱨᱩᱥᱤᱠᱟ ᱢᱮᱱᱟᱜ ᱢᱮ᱾ ᱨᱩᱥᱤᱠᱟ ᱠᱷᱚᱱᱟᱜ ᱯᱟᱨᱚᱢ ᱠᱚᱲᱟ ᱠᱟᱹᱱᱟᱹᱧ, ᱟᱞᱚᱢ ᱟᱞᱜᱟᱧᱟ᱾ ᱠᱷᱟᱹᱞᱤ ᱨᱩᱥᱤᱠᱟ ᱥᱩᱢᱩᱝ ᱜᱮ? ᱮᱱᱟ ᱨᱩ ᱥᱩᱢᱩᱝ ᱫᱚ ᱪᱮᱫᱟᱜ? ᱱᱚᱣᱟ ᱨᱮᱱᱟᱜ ᱥᱚᱜᱚᱭ ᱦᱚᱸᱧ ᱞᱟᱹᱭ ᱫᱟᱲᱮᱭᱟᱢᱟ, ᱚᱠᱟ ᱞᱮᱠᱟᱢ ᱵᱩᱡᱷᱟᱹᱣ? ᱮ, ᱥᱚᱜᱚᱭ ᱦᱚᱸᱢ ᱵᱟᱲᱟᱭᱟ? ᱦᱮᱸ᱾ ᱢᱟᱥᱮ, ᱢᱟᱥᱮ ᱥᱚᱜᱚᱭ ᱢᱮ᱾ ᱵᱟᱰᱟᱭᱟᱹᱧ᱾ ᱦᱳᱭ᱾ ᱱᱚᱣᱟ ᱨᱮᱱᱟᱜ ᱥᱚᱜᱚᱭᱮᱢ ᱟᱸᱡᱚᱢᱟ? ᱦᱮᱸ, ᱦᱮᱸ᱾ ᱟᱸᱡᱚᱢ ᱢᱮ, ᱱᱚᱣᱟ ᱨᱮᱱᱟᱜ ᱥᱚᱜᱚᱭ ᱦᱚᱸᱧ ᱞᱟᱹᱭᱟᱢ ᱠᱟᱱᱟ᱾ ᱢᱟ᱾ ᱟᱸᱡᱚᱢ ᱢᱮ᱾ ᱵᱤᱞᱟᱹᱛᱤ ᱜᱟᱡᱟᱲ, ᱵᱤᱞᱟᱹᱛᱤ ᱜᱟᱡᱟᱲ, ᱛᱤᱞ ᱠᱚ ᱛᱟᱯᱟᱢ, ᱛᱤᱞ ᱠᱚ ᱛᱟᱯᱟᱢ, ᱥᱮᱛᱟ ᱠᱚ ᱛᱟᱞᱮ, ᱥᱮᱛᱟ ᱠᱚ ᱛᱟᱞᱮ, ᱜᱟᱹᱭ, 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 ᱜᱟᱹᱭ᱾ ᱟᱭᱳ ᱱᱟ᱾ ᱦᱚᱸ, ᱱᱤᱭᱟᱹ ᱫᱚ ᱥᱚᱜᱚᱭ ᱛᱟᱢ? ᱥᱚᱜᱚᱭ ᱠᱟᱱ ᱛᱤᱧᱟᱹ ᱱᱚᱣᱟ ᱫᱚ᱾ ᱮ ᱪᱮᱞᱮ? ᱜᱚ᱾ ᱨᱩᱥᱤᱠᱟ ᱠᱚᱲᱟ ᱠᱟᱹᱱᱟᱹᱧ ᱛᱚ᱾ ᱮᱠᱫᱚᱢ, ᱮᱠᱫᱚᱢ ᱨᱩᱥᱤᱠᱟ ᱠᱚᱲᱟ ᱠᱟᱱᱟᱢ᱾ ᱵᱟᱛᱟᱣ ᱠᱮᱜᱼᱟᱢ ᱛᱚ? ᱮᱠᱫᱚᱢ᱾ ᱦᱮᱸ? ᱦᱮᱸ᱾ ᱵᱟᱛᱟᱣ ᱠᱮᱜᱼᱟᱢ ᱛᱚ? ᱮᱠᱫᱚᱢ ᱤᱧ ᱵᱟᱛᱟᱣ ᱠᱮᱜᱼᱟ᱾ ᱟᱹᱰᱤ ᱰᱮᱧᱡᱟᱨ ᱨᱩᱥᱤᱠᱟ ᱠᱚᱲᱟ ᱠᱟᱹᱱᱟᱹᱧ᱾ ᱮᱠᱫᱚᱢ᱾ ᱮᱱᱟ, ᱟᱨᱦᱚᱸ ᱟᱭᱢᱟ ᱵᱷᱟᱥᱟᱧ ᱵᱟᱲᱟᱭᱟ, ᱵᱟᱲᱟᱭᱟᱢ? ᱪᱮᱫ ᱵᱷᱟᱥᱟᱢ ᱵᱟᱲᱟᱭᱟ? ᱦᱤᱱᱫᱤᱧ ᱵᱟᱰᱟᱭᱟ᱾ ᱟᱪᱪᱷᱟ᱾ ᱵᱟᱝᱞᱟᱧ ᱵᱟᱰᱟᱭᱟ᱾ ᱟᱪᱪᱷᱟ᱾ ᱮᱝᱜᱟᱞᱤᱥᱤᱧ ᱵᱟᱰᱟᱭᱟ᱾ ᱦᱮᱸ᱾ ᱞᱟᱹᱠᱛᱤ ᱯᱟᱲᱟᱜ ᱠᱷᱟᱱ ᱟᱹᱰᱤᱭᱟᱹᱞᱤᱥᱤᱧ ᱞᱟᱹᱭᱟ᱾ ᱥᱟᱱᱟᱭᱮᱫ ᱢᱮᱭᱟ? ᱦᱳᱭ, ᱦᱳᱭ᱾ ᱟᱸᱡᱚᱢ ᱢᱮ ᱛᱚᱵᱮ᱾ ᱦᱮᱸ᱾ बुलबुल की जिंदगी है फूलों की डाली पर। ᱟᱪᱪᱷᱟ᱾ बुलबुल की जिंदगी है फूलों की डाली पर। ᱦᱮᱸ᱾ मेरी जिंदगी है जानम तेरी होठों की लाली पर। ᱟᱪᱪᱷᱟ᱾ ᱟᱨ ᱪᱮᱫ ᱠᱚ ᱵᱷᱟᱥᱟᱢ ᱵᱟᱲᱟᱭᱟ? ᱟᱨᱦᱚᱸ ᱟᱸᱡᱚᱢ ᱥᱟᱱᱟᱭᱮᱫ ᱢᱮᱭᱟ? ᱦᱳᱭ᱾ ᱵᱟᱝᱞᱟ ᱛᱮ ᱟᱸᱡᱚᱢ ᱢᱮ᱾ সাগরে অনেক জল, গাগরে ভরা যায় না। আচ্ছা। সাগরে অনেক জল, গাগরে ভরা যায় না। ᱦᱮᱸ᱾ আমার মনে অনেক কথা আছে, পত্রতে লেখা যায় না। ᱚ, ᱱᱚᱣᱟ ᱫᱚ ᱵᱟᱝᱞᱟ? ᱱᱚᱣᱟ ᱫᱚ ᱵᱟᱝᱞᱟ ᱠᱟᱱᱟ᱾ ᱟᱪᱪᱷᱟ, ᱟᱪᱪᱷᱟ᱾ ᱟᱨ ᱪᱮᱫ ᱮᱢ ᱟᱸᱡᱚᱢᱟ ᱞᱟᱹᱭ ᱢᱮᱥᱮ? ᱮᱝᱜᱟᱞᱤᱥ? ᱦᱮᱸ, ᱦᱮᱸ, ᱦᱮᱸ᱾ ᱮᱝᱜᱟᱞᱤᱥ ᱤᱧ ᱞᱟᱹᱭᱟᱢ ᱠᱟᱱᱟ᱾ ᱦᱮᱸ, ᱦᱮᱸ᱾ ᱟᱸᱡᱚᱢ ᱢᱮ᱾ Who are you? ᱢᱮᱨᱚᱢ ᱟᱨ ᱛᱩᱭᱩ, this is my ᱜᱳᱞᱢᱟᱨᱤᱪ, ᱵᱮᱸᱜᱟᱲ ᱢᱮ ᱛᱤᱡᱩ᱾ ᱟᱪᱪᱷᱟ᱾ ᱵᱩᱡᱷᱟᱹᱣ ᱠᱮᱜᱼᱟᱢ? ᱦᱳᱭ, ᱦᱳᱭ᱾ ᱱᱚᱣᱟ ᱫᱚ ᱮᱝᱜᱟᱞᱤᱥ ᱠᱟᱱᱟ᱾ ᱦᱮᱸ, ᱟᱨ ᱪᱮᱫ ᱞᱤᱥᱮᱢ ᱵᱟᱲᱟᱭᱟ? ᱟᱹᱰᱤᱭᱟᱹᱞᱤᱥ ᱤᱧ ᱵᱟᱲᱟᱭᱟ᱾ ᱚ᱾ ᱟᱸᱡᱚᱢᱟᱢ? ᱦᱳᱭ᱾ ᱟᱹᱰᱤᱭᱟᱹᱞᱤᱥ ᱛᱮ ᱠᱤᱥᱱᱤ ᱚᱠᱟ ᱞᱮᱠᱟ ᱠᱚ ᱨᱟᱜᱟ, ᱚᱱᱟᱧ ᱞᱟᱹᱭ ᱫᱟᱲᱮᱭᱟᱢᱟ᱾ ᱦᱮᱸ, ᱦᱮᱸ, ᱞᱟᱹᱭ ᱢᱮ᱾ ᱟᱸᱡᱚᱢᱟᱢ? ᱦᱮᱸ᱾ ᱟᱸᱡᱚᱢ ᱢᱮ ᱱᱟ᱾ ᱟᱹᱰᱤᱭᱟᱹᱞᱤᱥ ᱛᱮ ᱠᱤᱥᱱᱤ ᱚᱠᱟ ᱞᱮᱠᱟ ᱠᱚ ᱨᱟᱜᱟ᱾ ᱦᱮᱸ, ᱟᱸᱡᱚᱢ ᱢᱮ, ᱟᱸᱡᱚᱢ ᱢᱮ᱾ ᱦᱮᱸ, ᱢᱟ᱾ What is your name? What is your name? Keyboard ᱨᱮ ᱵᱟᱠᱚ ᱵᱚᱞᱚ᱾ Shut up, shut up. Yes, yes. ᱦᱚᱸ, ᱱᱚᱜᱼᱚᱭ ᱱᱤᱝᱠᱟᱹ ᱠᱚ ᱨᱟᱜᱟ ᱠᱤᱥᱱᱤ ᱫᱚ᱾ ᱟᱹᱰᱤᱭᱟᱹᱞᱤᱥ ᱛᱮ ᱠᱤᱥᱱᱤ ᱫᱚ ᱱᱚᱜᱼᱚ ᱱᱚᱝᱠᱟ ᱠᱚ ᱨᱟᱜᱟ᱾ ᱟᱪᱪᱷᱟ, ᱟᱪᱪᱷᱟ᱾ ᱰᱷᱤᱯᱪᱩ ᱨᱟᱜ ᱦᱚᱸᱧ ᱞᱟᱹᱭ ᱫᱟᱲᱮᱭᱟᱢᱟ, ᱛᱚᱵᱮ ᱵᱟᱹᱧ ᱞᱟᱹᱭᱟᱢᱟ᱾ ᱚᱱᱟ ᱫᱚ ᱚᱠᱛᱚ ᱢᱮᱱᱟᱜ ᱜᱮᱭᱟ, ᱯᱚᱨᱮᱧ ᱞᱟᱹᱭᱟᱢᱟ᱾ ᱢᱤᱫ ᱫᱷᱟᱣ ᱛᱮ ᱥᱟᱱᱟᱢᱤᱧ ᱞᱟᱹᱭᱟᱢ ᱞᱮᱠᱷᱟᱱ ᱞᱩᱛᱩᱨ ᱨᱮ ᱵᱟᱝ ᱥᱟᱦᱚᱵ ᱛᱟᱢᱟ᱾ ᱵᱩᱡᱷᱟᱹᱣ ᱠᱮᱜᱼᱟᱢ? ᱦᱮᱸ, ᱦᱮᱸ᱾ ᱢᱤᱫᱴᱮᱡ ᱠᱟᱛᱷᱟᱧ ᱞᱟᱹᱭᱟᱢᱟ, ᱦᱤᱡᱩᱜ ᱢᱮ, ᱤᱧ ᱥᱩᱨ ᱛᱮ ᱦᱤᱡᱩᱜ ᱢᱮ᱾ ᱮᱱᱟ ᱞᱩᱛᱩᱨ ᱨᱤᱧ ᱞᱟᱹᱭᱟᱢᱟ᱾ ᱞᱩᱛᱩᱨ ᱨᱮ? ᱩᱱᱟᱹᱜ ᱥᱟᱺᱜᱤᱧ ᱠᱷᱚᱱᱤᱧ ᱞᱟᱹᱭᱟᱢ ᱞᱮᱠᱷᱟᱱ ᱦᱚᱲ ᱠᱚ ᱵᱟᱠᱚ ᱟᱸᱡᱚᱢ ᱮᱢᱟᱱᱟ? ᱦᱮᱸ, ᱦᱳᱭ, ᱦᱳᱭ, ᱞᱟᱹᱭᱟᱹᱧ ᱢᱮ᱾ ᱟᱞᱟᱝᱟᱜ ᱠᱟᱛᱷᱟ ᱠᱟᱱᱟ, ᱟᱞᱟᱝ ᱛᱟᱞᱟ ᱨᱮᱱᱟᱜ ᱠᱟᱛᱷᱟ ᱠᱟᱱᱟ, ᱦᱚᱲ ᱫᱚ ᱪᱮᱫᱟᱜ ᱞᱟᱝ ᱟᱸᱡᱚᱢ ᱟᱠᱚᱣᱟ? ᱦᱳᱭ᱾ ᱚᱱᱟᱛᱤᱧ ᱢᱮᱱᱮᱫᱼᱟ, ᱤᱧ ᱥᱩᱨ ᱛᱮ ᱦᱤᱡᱩᱜ ᱢᱮ ᱱᱟ, ᱞᱩᱛᱩᱨ ᱨᱤᱧ ᱞᱟᱹᱭᱟᱢᱟ, ᱞᱩᱛᱩᱨ ᱨᱮ᱾ ᱦᱳᱭ, ᱦᱳᱭ, ᱞᱟᱹᱭᱟᱹᱧ ᱢᱮ᱾ ᱦᱤᱡᱩᱜ ᱢᱮ᱾